ᱥᱟᱱᱟᱢ ᱠᱚ ᱡᱚᱦᱟᱨ ᱜᱮ᱾ ᱤᱧ ᱜᱮ ᱫᱟᱢᱳᱫᱚᱨ ᱢᱩᱨᱢᱩ, ᱤᱭᱩᱴᱩᱵᱽ ᱪᱮᱱᱮᱞ ᱟᱠᱟᱲ ᱵᱟᱦᱟ ᱯᱨᱚᱰᱟᱠᱥᱚᱱ ᱯᱟᱦᱴᱟ ᱠᱷᱚᱱ ᱥᱟᱱᱟᱢ ᱠᱚ ᱟᱹᱰᱤ ᱫᱚᱦᱲᱟ ᱞᱮᱠᱟᱛᱮ ᱡᱚᱦᱟᱨ᱾ ᱡᱟᱦᱟᱸ ᱢᱤᱫᱴᱮᱱ ᱱᱟᱣᱟ ᱡᱤᱱᱤᱥ ᱞᱤᱧ ᱠᱤᱨᱤᱧ ᱠᱮᱜᱼᱟ, ᱚᱱᱟ ᱠᱟᱛᱷᱟ ᱜᱮ ᱥᱟᱱᱟᱢ ᱠᱚᱞᱤᱧ ᱞᱟᱹᱭ ᱟᱸᱡᱚᱢ ᱟᱵᱚᱱ ᱠᱟᱱᱟ, ᱞᱟᱹᱭ ᱥᱚᱫᱚᱨ ᱟᱵᱚᱱ ᱠᱟᱹᱱᱟᱹᱧ᱾ ᱡᱟᱦᱟᱸ ᱢᱮᱱ ᱨᱮᱱᱟᱜ ᱠᱟᱛᱷᱟ ᱫᱚ ᱦᱩᱭᱩᱜ ᱠᱟᱱᱟ, ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱥᱟᱵᱥᱠᱨᱟᱭᱤᱵ ᱠᱟᱜ ᱛᱤᱧ ᱯᱮ ᱱᱚᱣᱟ ᱪᱮᱱᱮᱞ, ᱞᱟᱭᱤᱠ, ᱥᱮᱭᱟᱨ ᱟᱨ ᱠᱚᱢᱮᱱᱴ ᱦᱚᱸ ᱮᱢ ᱛᱟᱵᱚᱱ ᱯᱮ᱾ ᱟᱹᱰᱤ ᱨᱟᱹᱥᱠᱟᱹ ᱨᱮᱱᱟᱜ ᱠᱟᱛᱷᱟ, ᱱᱚᱜᱼᱚ ᱱᱚᱣᱟ ᱡᱤᱱᱤᱥ ᱞᱤᱧ ᱟᱹᱜᱩ ᱟᱠᱟᱫ, ᱚᱱᱟ ᱤᱫᱤ ᱠᱟᱛᱮ ᱠᱤᱪᱷᱩ ᱠᱟᱛᱷᱟ ᱟᱯᱮ ᱞᱤᱧ ᱞᱟᱹᱭ ᱥᱚᱫᱚᱨ ᱟᱯᱮᱭᱟ᱾ ᱡᱮ ᱱᱚᱣᱟ ᱫᱚ ᱦᱩᱭᱩᱜ ᱠᱟᱱᱟ ᱢᱤᱫᱴᱟᱝ ᱤᱭᱟᱨᱯᱷᱳᱱ ᱵᱞᱩᱴᱩᱛᱷ᱾ ᱟᱫᱚ ᱞᱩᱛᱩᱨ ᱨᱮ ᱞᱟᱜᱟᱣ ᱠᱟᱛᱮ ᱨᱚᱯᱚᱲ ᱫᱟᱲᱮᱭᱟᱜᱼᱟ ᱵᱤᱱ, ᱥᱮᱨᱮᱧ ᱵᱤᱱ ᱟᱸᱡᱚᱢ ᱫᱟᱲᱮᱭᱟᱜᱼᱟ, ᱢᱤᱭᱩᱡᱤᱠ ᱵᱤᱱ ᱟᱸᱡᱚᱢ ᱫᱟᱲᱮᱭᱟᱜᱼᱟ, ᱚᱱᱱᱟᱱᱱᱚ ᱡᱤᱱᱤᱥ ᱦᱚᱸ᱾ ᱟᱪᱪᱷᱟ, ᱱᱚᱣᱟ ᱡᱤᱱᱤᱥ ᱦᱚᱸ ᱟᱹᱞᱤᱧᱟᱜ ᱞᱟᱹᱭ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱣᱟ ᱨᱮᱱᱟᱜ ᱫᱟᱢ ᱫᱚ ᱦᱩᱭᱩᱜ ᱠᱟᱱᱟ, ᱱᱚᱰᱮ ᱱᱟᱜ, ᱱᱚᱜᱼᱚᱭ ᱱᱚᱰᱮ ᱚᱞ ᱟᱠᱟᱱᱟ 1699 ᱴᱟᱠᱟ, ᱢᱟᱱᱮ 1699 ᱨᱩᱯᱤᱡᱽ᱾ ᱪᱮᱫᱟᱜ ᱵᱮᱝᱜᱚᱞ ᱥᱮᱱ ᱮᱴᱟᱜ ᱞᱮᱠᱟ ᱠᱚ ᱢᱮᱱᱟ ᱥᱮ 99 ᱠᱚ, ᱢᱟᱱᱮ ᱚᱱᱟᱛᱮ ᱤᱝᱞᱤᱥ ᱛᱮᱞᱤᱧ ᱞᱟᱹᱭᱮᱜᱼᱟ, 99 ᱠᱚ ᱠᱟᱹᱴᱤᱡ ᱮᱴᱟᱜ ᱞᱮᱠᱟ ᱠᱚ ᱢᱮᱱᱟ᱾ ᱡᱟᱭᱦᱳᱠ, ᱢᱮᱱᱠᱷᱟᱱ ᱟᱹᱞᱤᱧ ᱤᱭᱩᱴᱩᱵᱽ, ᱢᱟᱱᱮ ᱟᱵᱚ ᱱᱚᱣᱟ ᱯᱷᱞᱤᱯᱠᱟᱨᱴ ᱨᱮ, ᱥᱱᱟᱯᱰᱤᱞ ᱨᱮ, ᱟᱢᱟᱡᱚᱱ ᱨᱮ, ᱛᱟᱨᱯᱚᱨᱮ ᱢᱤᱥᱳ ᱨᱮ, ᱱᱚᱣᱟ ᱠᱚᱨᱮ ᱥᱟᱨᱪ ᱠᱟᱛᱮ ᱞᱤᱧ ᱧᱮᱞ ᱠᱮᱜᱼᱟ, ᱱᱚᱣᱟ ᱨᱮᱱᱟᱜ ᱢᱟᱱᱮ ᱰᱤᱥᱠᱟᱣᱩᱱᱴ ᱠᱟᱛᱮ ᱠᱚ ᱮᱢᱚᱜ ᱠᱟᱱᱟ ᱠᱚ ᱚᱱᱞᱟᱭᱤᱱ ᱛᱮ 999 ᱴᱟᱠᱟ ᱛᱮ᱾ ᱠᱤᱱᱛᱩ ᱫᱟᱢ ᱫᱚ ᱮᱠᱪᱩᱭᱮᱞᱤ ᱫᱟᱢ ᱫᱚ ᱦᱩᱭᱩᱜ ᱠᱟᱱᱟ 1699 ᱴᱟᱠᱟ, 1699, ᱠᱤᱱᱛᱩ ᱟᱹᱵᱤᱱ 999 ᱨᱩᱯᱤᱡᱽ ᱛᱮᱵᱤᱱ ᱧᱟᱢ ᱫᱟᱲᱮᱭᱟᱜᱼᱟ ᱚᱱᱞᱟᱭᱤᱱ ᱨᱮᱫᱚ᱾ ᱢᱮᱱᱠᱷᱟᱱ ᱟᱹᱞᱤᱧ ᱱᱚᱰᱮ ᱱᱚᱣᱟ ᱞᱤᱧ ᱠᱤᱨᱤᱧ ᱠᱮᱜᱼᱟ ᱢᱩᱨᱵᱤ ᱮᱨᱤᱭᱟ ᱨᱮ, ᱢᱩᱨᱵᱤ ᱡᱮᱞᱟ ᱮᱨᱤᱭᱟ ᱨᱮ, ᱟᱵᱚ ᱜᱩᱡᱽᱨᱟᱴ ᱨᱮ᱾ ᱱᱚᱣᱟ ᱠᱚ ᱫᱟᱢᱟᱜ ᱞᱤᱧᱟ ᱠᱚ 450 ᱴᱟᱠᱟ᱾ ᱟᱫᱚ ᱢᱮᱛᱟᱣ ᱠᱟᱱᱟᱞᱤᱧ ᱠᱤᱪᱷᱤ ᱠᱚᱱᱥᱮᱥᱚᱱ ᱱᱟᱭ, ᱟᱫᱚ ᱢᱮᱱᱠᱷᱟᱱ 400 ᱴᱟᱠᱟ ᱮᱢᱚᱜ ᱵᱤᱱ ᱠᱷᱟᱱ ᱤᱫᱤ ᱵᱤᱱ᱾ 400 ᱴᱟᱠᱟ ᱛᱮᱞᱤᱧ ᱠᱤᱨᱤᱧ ᱠᱮᱜᱼᱟ, ᱚᱱᱞᱟᱭᱤᱱ ᱨᱮ ᱧᱟᱢᱚᱜ ᱠᱟᱱᱟ 999 ᱴᱟᱠᱟ ᱛᱮ, ᱯᱨᱤᱱᱴ ᱨᱮᱴ ᱦᱩᱭᱩᱜ ᱠᱟᱱᱟ 1699 ᱴᱟᱠᱟ ᱛᱮ, ᱛᱚᱵᱮ ᱠᱷᱟᱱ ᱟᱵᱚ ᱥᱮᱫ ᱨᱮᱱᱟᱜ ᱫᱟᱢ ᱛᱤᱱᱟᱹᱜ ᱦᱩᱭ ᱠᱚᱜᱼᱟ? ᱤᱧᱟᱹᱜ ᱢᱮᱱ ᱨᱮᱱᱟᱜ ᱠᱟᱛᱷᱟ ᱫᱚ ᱦᱩᱭᱩᱜ ᱠᱟᱱᱟ, ᱦᱩᱲᱩ ᱪᱟᱣᱞᱮ ᱵᱚᱱ ᱠᱤᱨᱤᱧ ᱟᱹᱠᱷᱨᱤᱧᱮᱜᱼᱟ ᱵᱚᱱ, ᱪᱟᱥᱮᱜᱼᱟ ᱵᱚᱱ, ᱪᱟᱥᱵᱟᱥᱟ ᱵᱚᱨᱥᱚᱴᱟ ᱡᱟᱠᱚ ᱨᱮ ᱡᱟᱦᱟᱸ ᱜᱮ ᱦᱩᱲᱩ ᱵᱚᱱ ᱧᱟᱢ ᱠᱮᱜᱼᱟ, ᱠᱤᱞᱳ ᱯᱤᱪᱷᱟ ᱚᱠᱟᱨᱮ ᱪᱟᱣᱞᱮ ᱠᱚ 15-20 ᱴᱟᱠᱟ ᱛᱮᱵᱚᱱ ᱟᱹᱠᱷᱨᱤᱧᱮᱜᱼᱟ᱾ ᱠᱤᱱᱛᱩ ᱱᱚᱰᱮ ᱧᱮᱞ ᱦᱩᱭᱩᱜ ᱠᱟᱱᱟ, ᱱᱩᱠᱩ ᱠᱚ ᱱᱚᱣᱟ ᱱᱤᱦᱟᱹᱛᱤ 50-100 ᱴᱟᱠᱟ ᱵᱷᱤᱛᱤᱨ ᱨᱮᱠᱚ ᱵᱮᱱᱟᱣ ᱟᱠᱟᱫᱼᱟ ᱡᱤᱱᱤᱥᱴᱟ᱾ 50-100 ᱴᱟᱠᱟ ᱵᱷᱤᱛᱤᱨ ᱨᱮ ᱵᱮᱱᱟᱣ ᱠᱟᱛᱮ ᱡᱤᱱᱤᱥ ᱚᱱᱞᱟᱭᱤᱱ ᱨᱮ ᱢᱟᱱᱮ ᱰᱟᱭᱨᱮᱠᱴ ᱠᱚ ᱮᱢᱚᱜ ᱠᱟᱱᱟ ᱠᱚ 400 ᱴᱟᱠᱟ ᱛᱮ ᱱᱩᱠᱩ ᱫᱚᱠᱟᱱ ᱠᱚ, ᱠᱤᱱᱛᱩ ᱚᱱᱞᱟᱭᱤᱱ ᱨᱮ ᱟᱹᱵᱤᱱ ᱚᱫᱷᱤᱠᱟ ᱵᱤᱱ ᱮᱢᱟ, 999 ᱴᱟᱠᱟ ᱵᱤᱱ ᱮᱢᱟ᱾ ᱟᱨ ᱫᱟᱢ ᱢᱟ ᱚᱱᱮᱧ ᱞᱟᱹᱭ ᱠᱮᱫ 1699 ᱴᱟᱠᱟ᱾ ᱛᱚ ᱤᱧᱟᱹᱜ ᱢᱮᱱ ᱨᱮᱱᱟᱜ ᱠᱟᱛᱷᱟ ᱫᱚ ᱦᱩᱭᱩᱜ ᱠᱟᱱᱟ ᱱᱚᱣᱟ, 400 ᱴᱟᱠᱟ ᱨᱮᱱᱟᱜ ᱪᱟᱹᱨᱤ ᱜᱩᱬ ᱠᱷᱚᱱ ᱚᱫᱷᱤᱠᱚ ᱜᱮᱭᱟ, ᱪᱟᱨ ᱪᱚ 16, ᱢᱟᱱᱮ ᱟᱹᱞᱤᱧ 400 ᱴᱟᱠᱟ ᱛᱮᱞᱤᱧ ᱟᱹᱜᱩ ᱠᱟᱱᱟ, ᱚᱱᱟ ᱫᱚ 1699 ᱴᱟᱠᱟ, ᱪᱟᱨ ᱪᱚ 16 ᱠᱷᱚᱱ ᱟᱨᱚ 100-200 ᱴᱟᱠᱟ ᱮᱠᱥᱮᱥ ᱜᱮᱭᱟ ᱨᱮᱴ᱾ ᱠᱷᱟᱱ ᱫᱚ ᱢᱤᱫᱴᱮᱱ 100-200 ᱴᱟᱠᱟ ᱡᱤᱱᱤᱥ ᱵᱮᱱᱟᱣ ᱠᱟᱛᱮ 400 ᱴᱟᱠᱟ ᱛᱮ ᱟᱹᱠᱷᱨᱤᱧᱮᱜᱼᱟ, ᱚᱱᱞᱟᱭᱤᱱ ᱨᱮ 999 ᱴᱟᱠᱟ ᱛᱮ ᱧᱟᱢᱚᱜ ᱠᱟᱱᱟ, ᱮᱵᱚᱝ ᱨᱮᱴ ᱢᱟ ᱚᱱᱮᱧ ᱞᱟᱹᱭ ᱠᱮᱜᱼᱟ᱾ ᱠᱷᱟᱱ ᱫᱚ ᱟᱵᱚᱣᱟᱜ ᱠᱟᱛᱷᱟ, ᱫᱤᱠᱩ ᱵᱟᱝ ᱠᱤᱥᱟᱹᱬ ᱠᱟᱛᱮ ᱪᱮᱫ ᱟᱵᱚ ᱵᱚᱱ ᱠᱤᱥᱟᱹᱬᱚᱜᱼᱟ? ᱤᱧᱟᱹᱜ ᱢᱮᱱ ᱫᱚ, ᱧᱮᱞ ᱠᱟᱛᱮ, ᱵᱩᱡᱷᱟᱹᱣ ᱠᱟᱛᱮ, ᱡᱟᱦᱟᱱᱟᱜ ᱫᱚᱨᱫᱟᱢ ᱠᱚ, ᱜᱚᱱᱚᱝ ᱠᱚ ᱵᱮᱥ ᱴᱷᱤᱠ ᱵᱚᱱ ᱵᱩᱡᱷᱟᱹᱣᱟ, ᱚᱱᱟ ᱠᱟᱛᱮ ᱵᱚᱱ ᱠᱤᱨᱤᱧ ᱢᱟ᱾ ᱯᱟᱞᱮᱱᱚᱜ ᱤᱧ ᱚᱠᱟ ᱠᱟᱛᱷᱟᱧ ᱢᱮᱱᱮᱫᱼᱟ, ᱤᱧ ᱚᱠᱟᱧ ᱵᱩᱡᱷᱟᱹᱣ ᱠᱟᱜᱼᱟ, ᱚᱱᱟ ᱛᱮᱱᱟᱜ ᱵᱷᱤᱰᱤᱭᱳ ᱵᱮᱱᱟᱣ ᱠᱟᱛᱮᱧ ᱟᱲᱟᱜᱮᱜᱼᱟ, ᱡᱮ ᱟᱯᱮ ᱚᱠᱟ ᱱᱚᱣᱟ ᱧᱮᱞ ᱠᱟᱛᱮ ᱯᱮ ᱵᱩᱡᱷᱟᱹᱣᱟ, ᱟᱯᱮ ᱯᱮ ᱵᱩᱡᱷᱟᱹᱣᱟ᱾ ᱛᱚ ᱵᱟᱝ ᱦᱟᱸᱜ ᱤᱧ ᱥᱤᱠᱷᱟᱹᱣ ᱯᱟᱲᱦᱟᱣᱮᱫ ᱯᱮᱭᱟ, ᱠᱟᱹᱴᱤᱡ ᱤᱧ ᱩᱭᱦᱟᱹᱨ ᱟᱯᱮ ᱠᱟᱱᱟ ᱡᱮ ᱱᱚᱜᱼᱚ ᱱᱚᱝᱠᱟ, ᱱᱚᱜᱼᱚ ᱱᱚᱝᱠᱟ ᱡᱤᱱᱤᱥ ᱫᱤᱥᱚᱢ ᱨᱮ ᱵᱮᱯᱟᱨ ᱪᱟᱹᱞᱩ ᱟᱠᱟᱱᱟ᱾ ᱟᱨ ᱟᱵᱚ ᱠᱚᱫᱚ ᱱᱚᱜᱼᱚ ᱱᱚᱝᱠᱟ ᱱᱤᱱᱟᱹᱝ ᱥᱴᱮᱱᱰᱟᱨᱰ ᱨᱮ, ᱱᱤᱱᱟᱹᱝ ᱥᱛᱚᱨ ᱨᱮ ᱢᱮᱱᱟᱜ ᱵᱚᱱᱟ᱾ ᱛᱚ ᱡᱟᱦᱟᱸ ᱠᱚ ᱢᱮᱛᱟ ᱵᱚᱱ ᱠᱟᱱᱟ, ᱚᱱᱟ ᱵᱚᱱ ᱠᱟᱹᱢᱤ ᱠᱟᱱᱟ, ᱠᱤᱨᱤᱧᱮᱜᱼᱟ ᱵᱚᱱ ᱟᱵᱚᱣᱟᱜ ᱠᱩᱥᱤ ᱨᱟᱹᱥᱠᱟᱹ ᱢᱮᱴᱟᱣ ᱞᱟᱜᱟᱫ ᱛᱮ᱾ ᱦᱚᱸ, ᱪᱤᱠᱟᱹᱭᱮᱱᱟ, ᱱᱩᱱᱟᱹᱜ ᱴᱟᱠᱟᱧ ᱮᱢ ᱜᱤᱰᱤ ᱠᱟᱜᱼᱟ, ᱛᱚ ᱢᱤᱫᱴᱮᱡ ᱡᱤᱱᱤᱥ ᱦᱚᱸᱛᱚᱧ ᱧᱟᱢ ᱠᱮᱜᱼᱟ᱾ ᱠᱤᱱᱛᱩ ᱫᱤᱠᱩᱣᱟᱜ ᱠᱟᱛᱷᱟ ᱵᱚᱱ ᱧᱮᱞᱟ, ᱩᱱᱠᱩ ᱫᱚ ᱡᱟᱦᱟᱱᱟᱜ ᱵᱟᱲᱟᱭ ᱵᱟᱯᱲᱟᱭ ᱠᱟᱛᱮ ᱠᱚ ᱠᱤᱨᱤᱧᱟᱠᱚ᱾ ᱛᱚ ᱚᱱᱮ ᱚᱱᱠᱟ ᱠᱟᱛᱷᱟ᱾ ᱛᱚ ᱚᱱᱞᱟᱭᱤᱱ ᱤᱧ ᱥᱟᱨᱪ ᱠᱮᱜᱼᱟ, ᱱᱚᱣᱟ ᱨᱮᱱᱟᱜ ᱡᱮᱛᱠᱤ ᱠᱮᱯᱟᱥᱤᱴᱤ ᱢᱮᱱᱟᱜᱼᱟ, ᱵᱮᱴᱨᱤ ᱠᱮᱯᱟᱥᱤᱴᱤ, ᱚᱱᱞᱟᱭᱤᱱ ᱨᱮᱱᱟᱜ ᱵᱮᱴᱨᱤ ᱠᱮᱯᱟᱥᱤᱴᱤ ᱦᱚᱸ ᱤᱱᱟᱹᱝ ᱜᱮ᱾ ᱟᱨ ᱛᱤᱱᱟᱹᱝ ᱥᱚᱢᱚᱭ ᱴᱚᱠ ᱴᱟᱭᱤᱢ 18 ᱜᱷᱚᱱᱴᱟᱭ ᱮᱢ ᱟᱠᱟᱫᱼᱟ᱾ ᱛᱟᱨᱯᱚᱨᱮ ᱟᱹᱵᱤᱱᱟᱜ ᱴᱚᱠ ᱴᱟᱭᱤᱢ ᱫᱚ ᱮᱢ ᱟᱠᱟᱫᱼᱟ 9 ᱜᱷᱚᱱᱴᱟ, ᱢᱤᱭᱩᱡᱤᱠ ᱴᱟᱭᱤᱢ ᱮᱢ ᱟᱠᱟᱫᱼᱟ 18 ᱜᱷᱚᱱᱴᱟ, ᱪᱟᱨᱡᱽ ᱟᱹᱵᱤᱱ 50 ᱢᱤᱱᱤᱴ, ᱵᱮᱴᱨᱤ ᱨᱮᱱᱟᱜ ᱴᱟᱭᱤᱯ ᱡᱟᱦᱟᱸ ᱠᱟᱱ ᱜᱮ, ᱵᱮᱴᱨᱤ ᱨᱮᱱᱟᱜ ᱠᱮᱯᱟᱥᱤᱴᱤ ᱦᱩᱭᱩᱜ ᱠᱟᱱᱟ 75 mAh᱾ ᱤᱱᱟᱹᱜᱮ, ᱟᱨ ᱚᱱᱟ ᱨᱮᱱᱟᱜ ᱡᱤᱱᱤᱥ ᱦᱚᱸ ᱮᱢ ᱟᱠᱟᱫᱼᱟ, ᱤᱱᱟᱹ ᱠᱳᱣᱟᱞᱤᱴᱤ ᱜᱮ᱾ ᱠᱤᱱᱛᱩ ᱱᱚᱰᱮ ᱚᱠᱟ 400 ᱴᱟᱠᱟ ᱛᱮ, ᱚᱱᱞᱟᱭᱤᱱ ᱨᱮ 999 ᱴᱟᱠᱟ, ᱵᱟᱨᱚ, ᱢᱟᱱᱮ ᱟᱹᱰᱤ ᱞᱟᱛᱟᱨ ᱞᱟᱛᱟᱨᱤᱧ ᱞᱟᱹᱭᱮᱜᱼᱟ, ᱯᱨᱤᱱᱴ ᱠᱟᱱᱟ 1699 ᱴᱟᱠᱟ᱾ ᱛᱚ ᱚᱱᱟᱜᱮ ᱵᱤᱪᱟᱨ ᱠᱟᱛᱮ, ᱵᱩᱡᱷᱟᱹᱣ ᱠᱟᱛᱮ ᱵᱚᱱ ᱟᱹᱜᱩᱭ ᱢᱟ᱾ ᱱᱚᱜᱼᱚᱭ ᱚᱱᱟ ᱡᱤᱱᱤᱥ ᱠᱚ ᱚᱰᱚᱠ ᱠᱟᱛᱮᱧ ᱫᱮᱠᱷᱟᱣ ᱧᱚᱜ ᱟᱵᱚᱱᱟ᱾ ᱡᱟᱭᱦᱳᱠ, ᱚᱱᱟ ᱡᱤᱱᱤᱥ ᱪᱮᱫ ᱠᱟᱱᱟ? ᱡᱤᱱᱤᱥ ᱫᱚ ᱦᱩᱭᱩᱜ ᱠᱟᱱᱟ ᱱᱚᱜᱼᱚ ᱱᱚᱝᱠᱟᱱᱟᱜ, ᱱᱚᱜᱼᱚᱭ ᱡᱤᱱᱤᱥ ᱞᱩᱛᱩᱨ ᱨᱮᱵᱚᱱ ᱞᱟᱜᱟᱣᱟ᱾ ᱟᱨ ᱪᱮᱫ ᱠᱚ ᱚᱫᱷᱤᱠᱟ ᱮᱠᱥᱴᱨᱟ ᱮᱢ ᱟᱠᱟᱫᱼᱟ? ᱱᱚᱣᱟ ᱫᱚ ᱱᱚᱰᱮ ᱵᱞᱩᱴᱩᱛᱷ ᱵᱤᱱ ᱪᱟᱨᱡᱟ, ᱪᱟᱨᱡᱽ ᱵᱟᱠᱷᱨᱟ᱾ ᱟᱨ ᱢᱤᱫᱴᱮᱱ ᱮᱠᱥᱴᱨᱟ ᱮᱢ ᱟᱠᱟᱫ, ᱱᱚᱜᱼᱚ ᱱᱚᱣᱟ ᱡᱮ ᱡᱤᱱᱤᱥᱴᱟ, ᱱᱚᱣᱟ ᱞᱩᱛᱩᱨ ᱨᱮ ᱚᱠᱟ ᱞᱟᱜᱟᱜᱼᱟ, ᱚᱱᱟ ᱡᱤᱱᱤᱥᱴᱟ ᱱᱚᱣᱟ ᱟᱫ ᱮᱢᱟᱱ ᱞᱮᱱᱠᱷᱟᱱ, ᱠᱷᱟᱨᱟᱯ ᱞᱮᱱᱠᱷᱟᱱ ᱫᱚ ᱱᱚᱜᱼᱚ ᱱᱚᱣᱟ ᱞᱟᱜᱟᱜᱼᱟ᱾ ᱱᱤᱱᱟᱹᱜ ᱡᱤᱱᱤᱥ ᱮᱢ ᱟᱠᱟᱫ, ᱤᱫᱤ ᱠᱮᱫ 400 ᱴᱟᱠᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾ ᱟᱫᱚ ᱩᱭᱦᱟᱹᱨ ᱛᱟᱵᱚᱱ ᱯᱮ, ᱪᱤᱱᱛᱟ ᱵᱷᱟᱵᱽᱱᱟ ᱠᱟᱛᱮ ᱠᱤᱨᱤᱧ ᱛᱟᱵᱚᱱ ᱯᱮ, ᱚᱱᱮ ᱠᱟᱛᱷᱟ᱾ ᱟᱫᱚ ᱱᱤᱛᱚᱜ ᱱᱚᱜᱼᱚ ᱱᱚᱣᱟ ᱜᱮ ᱞᱟᱜᱟᱣ ᱠᱟᱛᱮ ᱚᱠᱟ ᱞᱮᱠᱟ ᱞᱟᱜᱟᱜᱼᱟ, ᱚᱱᱟ ᱡᱤᱱᱤᱥ ᱦᱚᱸ ᱠᱟᱹᱴᱤᱡ ᱤᱧ ᱞᱟᱹᱭ ᱧᱚᱜᱟ᱾ ᱱᱚᱣᱟ ᱱᱟᱦᱟᱜ ᱤᱧ ᱞᱟᱜᱟᱣᱮᱫ ᱛᱟᱵᱚᱱᱟ, ᱱᱚᱣᱟ ᱞᱩᱛᱩᱨ ᱨᱤᱧ ᱤᱫᱤ ᱠᱮᱜᱼᱟ, ᱱᱚᱰᱮᱧ ᱞᱟᱜᱟᱣ ᱠᱮᱜᱼᱟ᱾ ᱱᱚᱣᱟ ᱡᱟᱦᱟᱸ ᱵᱟᱹᱧ ᱚᱱ ᱟᱠᱟᱫᱼᱟ ᱱᱟᱦᱟᱜ, ᱡᱟᱦᱟᱸ ᱚᱱ ᱞᱮᱠᱷᱟᱱ ᱫᱚ ᱟᱹᱵᱤᱱ ᱯᱷᱳᱱ ᱛᱮ ᱟᱨᱟᱢ ᱥᱮ ᱵᱤᱱ ᱨᱚᱯᱚᱲ ᱫᱟᱲᱮᱭᱟᱜᱼᱟ, ᱥᱮᱨᱮᱧ ᱵᱤᱱ ᱟᱸᱡᱚᱢ ᱫᱟᱲᱮᱭᱟᱜᱼᱟ, ᱢᱤᱭᱩᱡᱤᱠ ᱵᱤᱱ ᱟᱸᱡᱚᱢ ᱫᱟᱲᱮᱭᱟᱜᱼᱟ᱾ ᱱᱚᱰᱮ ᱵᱤᱱ ᱫᱚᱦᱚ ᱠᱟᱜᱼᱟ 10 ᱢᱤᱴᱟᱨ ᱵᱷᱤᱛᱤᱨ ᱨᱮ ᱟᱹᱵᱤᱱ ᱡᱟᱦᱟᱱᱟᱜ ᱵᱤᱱ ᱪᱤᱠᱟᱹ ᱫᱟᱲᱮᱭᱟᱜᱼᱟ᱾ ᱩᱱᱟᱹᱜ ᱠᱟᱢ ᱠᱟᱡᱽ ᱪᱟᱹᱞᱩ ᱟᱠᱟᱱᱟ, ᱢᱳᱵᱟᱭᱤᱞ ᱢᱤᱫ ᱴᱷᱮᱱ ᱵᱤᱱ ᱫᱚᱦᱚ ᱠᱟᱜᱼᱟ, ᱫᱷᱩᱲᱤ ᱠᱚ ᱚᱴᱟᱝ ᱮᱢᱟᱱ ᱫᱚ ᱪᱤᱠᱟᱹᱜᱼᱟ, ᱮᱠᱫᱚᱢ ᱯᱩᱨᱟᱹ ᱥᱮᱯᱴᱤ ᱨᱮ ᱢᱳᱵᱟᱭᱤᱞ ᱵᱤᱱ ᱫᱚᱦᱚ ᱠᱟᱜᱼᱟ, ᱟᱸᱡᱚᱢ ᱵᱤᱱ, ᱥᱮᱨᱮᱧ ᱵᱤᱱ ᱟᱸᱡᱚᱢᱮᱜᱼᱟ, ᱨᱟᱹᱥᱠᱟᱹ ᱨᱟᱹᱥᱠᱟᱹ ᱠᱟᱛᱷᱟ, ᱠᱩᱥᱤ ᱵᱟᱹᱥᱤ ᱠᱟᱛᱷᱟ, ᱮᱭ ᱮᱢᱛᱤ ᱴᱟᱭᱤᱢ ᱯᱟᱥ᱾ ᱟᱫᱚ ᱢᱟ ᱥᱟᱱᱟᱢ ᱠᱚ ᱡᱚᱦᱟᱨ ᱜᱮ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱞᱟᱹᱜᱤᱫ ᱟᱞᱚ ᱯᱮ ᱦᱤᱲᱤᱧ ᱛᱟᱵᱚᱱᱟ᱾ ᱤᱧ ᱜᱮ ᱫᱟᱢᱳᱫᱚᱨ ᱢᱩᱨᱢᱩ, ᱟᱠᱟᱲ ᱵᱟᱦᱟ ᱯᱨᱚᱰᱟᱠᱥᱚᱱ ᱤᱭᱩᱴᱩᱵᱽ ᱪᱮᱱᱮᱞ᱾ ᱡᱚᱦᱟᱨ ᱜᱮ᱾